ᱡᱚᱦᱟᱨ, ᱤᱧ ᱜᱮ ᱥᱩᱠᱪᱟᱸᱫᱽ ᱢᱟᱨᱟᱱᱰᱤ᱾ ᱤᱧᱟᱹᱜ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱥᱟᱹᱜᱩᱱ ᱫᱟᱨᱟᱢᱮᱫ ᱯᱮᱭᱟᱹᱧ ᱛᱮᱦᱮᱧᱟᱜ ᱠᱤᱵᱳᱨᱰ ᱞᱮᱥᱮᱱ ᱟᱠᱷᱲᱟ ᱨᱮ᱾ ᱛᱮᱦᱮᱧ ᱫᱚ ᱵᱟᱨᱭᱟ ᱠᱚᱨᱰ ᱵᱚᱱ ᱥᱮᱬᱟᱭᱟ᱾ ᱪᱚᱞᱚ ᱛᱟᱦᱚᱞᱮ ᱟᱨ ᱵᱮᱥᱤ ᱵᱤᱞᱚᱢ ᱵᱟᱝ ᱠᱟᱛᱮ ᱛᱮᱦᱮᱧᱟᱜ ᱠᱚᱨᱰ ᱞᱮᱥᱮᱱ ᱟᱠᱷᱲᱟ ᱵᱚᱱ ᱮᱛᱚᱦᱚᱵ ᱞᱮᱜᱮ᱾ ᱱᱤᱭᱟᱹ ᱢᱟᱲᱟᱝ ᱨᱮ ᱡᱟᱦᱟᱸᱭ ᱠᱚ ᱵᱚᱭᱦᱟ ᱢᱤᱥᱤ ᱱᱤᱭᱟᱹ ᱪᱮᱱᱮᱞ ᱯᱩᱭᱞᱩ ᱯᱮ ᱧᱮᱞᱮᱫ ᱠᱟᱱ ᱛᱟᱵᱚᱱᱟ, ᱩᱱᱠᱩ ᱴᱷᱮᱱ ᱵᱟᱨ ᱵᱤᱥᱮᱥ ᱱᱮᱦᱚᱨ, ᱱᱤᱭᱟᱹ ᱪᱮᱱᱮᱞ ᱥᱟᱵᱥᱠᱨᱟᱭᱤᱵ ᱛᱟᱵᱚᱱ ᱯᱮ, ᱠᱩᱥᱤᱭᱟᱜ ᱠᱟᱱ ᱠᱷᱟᱡ ᱯᱮ᱾ ᱪᱚᱞᱚ ᱛᱟᱦᱚᱞᱮ ᱵᱚᱱ ᱛᱮᱦᱮᱧᱟᱜ ᱟᱠᱷᱲᱟ ᱵᱚᱱ ᱮᱦᱚᱵ ᱞᱮᱜᱮ᱾ ᱛᱟᱦᱚᱞᱮ F major ᱠᱚᱨᱰ ᱚᱠᱟ ᱚᱠᱟ ᱠᱚ ᱱᱳᱴ ᱛᱮ ᱦᱩᱭᱩᱜ ᱠᱟᱱᱟ, ᱚᱱᱟ ᱵᱚᱱ ᱧᱮᱞ ᱞᱮᱜᱮ᱾ ᱛᱟᱦᱚᱞᱮ ᱱᱤᱭᱟᱹ ᱫᱚ F, A R C, ᱱᱮᱜᱼᱮ ᱱᱤᱭᱟᱹ ᱯᱮᱭᱟ ᱱᱳᱴ ᱛᱮ ᱢᱤᱫᱴᱮᱡ ᱠᱚᱨᱰ ᱦᱩᱭᱩᱜ ᱠᱟᱱᱟ, ᱢᱟᱱᱮ F major ᱠᱚᱨᱰ ᱦᱩᱭᱩᱜ ᱠᱟᱱᱟ᱾ ᱛᱟᱦᱚᱞᱮ ᱱᱤᱭᱟᱹ ᱠᱚᱨᱰ ᱦᱚᱸ ᱟᱵᱟᱨ ᱯᱮᱭᱟ ᱤᱱᱵᱷᱟᱨᱥᱮᱱ ᱦᱮᱱᱟᱜᱼᱟ᱾ ᱱᱤᱭᱟᱹ ᱫᱚ ᱯᱷᱟᱥᱴ ᱤᱱᱵᱷᱟᱨᱥᱮᱱ᱾ ᱯᱷᱟᱥᱴ ᱤᱱᱵᱷᱟᱨᱥᱮᱱ ᱫᱚ F, A, C, ᱱᱤᱭᱟᱹ ᱫᱚ ᱯᱷᱟᱥᱴ ᱤᱱᱵᱷᱟᱨᱥᱮᱱ᱾ ᱟᱨ ᱡᱩᱫᱤ ᱥᱮᱠᱮᱱᱰ ᱤᱱᱵᱷᱟᱨᱥᱮᱱ ᱵᱚᱱ ᱥᱟᱵᱟ, ᱛᱟᱦᱚᱞᱮ ᱠᱷᱟᱡ ᱫᱚ ᱱᱤᱭᱟᱹ ᱫᱚ A, C R F, ᱱᱤᱭᱟᱹ ᱫᱚ ᱦᱩᱭᱱᱟ ᱥᱮᱠᱮᱱᱰ ᱤᱱᱵᱷᱟᱨᱥᱮᱱ᱾ ᱟᱨ C, F R A, ᱱᱤᱭᱟᱹ ᱫᱚ ᱦᱩᱭᱩᱜ ᱠᱟᱱᱟ ᱛᱷᱟᱨᱰ ᱤᱱᱵᱷᱟᱨᱥᱮᱱ᱾ ᱡᱩᱫᱤ ᱞᱮᱯᱷᱴ ᱦᱮᱱᱰ ᱥᱮ ᱞᱮᱸᱜᱟ ᱛᱤ ᱛᱮ ᱡᱩᱫᱤ ᱵᱚᱱ ᱯᱨᱮᱥᱟ, ᱛᱟᱦᱚᱞᱮ ᱯᱷᱤᱝᱜᱟᱨ ᱫᱚ ᱚᱠᱟ ᱠᱚ ᱞᱟᱜᱟᱜ ᱠᱟᱱᱟ ᱥᱮ ᱠᱟᱹᱴᱩᱵ ᱫᱚ ᱚᱠᱟ ᱠᱚ ᱞᱟᱜᱟᱜ ᱠᱟᱱᱟ? ᱟᱵᱚ ᱵᱚᱱ ᱵᱟᱲᱟᱭᱟ ᱱᱤᱭᱟᱹ ᱞᱮᱯᱷᱴ ᱦᱮᱱᱰ ᱨᱮᱱᱟᱜ ᱱᱤᱭᱟᱹ ᱫᱚ first finger, second finger, third finger, fourth ᱟᱨ ᱱᱤᱭᱟᱹ ᱫᱚ ᱯᱷᱤᱯᱛᱷ᱾ ᱟᱨ ᱡᱩᱫᱤ ᱡᱚᱡᱚᱢ ᱛᱤ ᱨᱮᱱᱟᱜ ᱯᱷᱤᱝᱜᱟᱨ ᱵᱚᱱ ᱢᱮᱱᱟ, ᱱᱤᱭᱟᱹ ᱫᱚ ᱯᱷᱟᱥᱴ, ᱱᱤᱭᱟᱹ ᱫᱚ ᱥᱮᱠᱮᱱᱰ, ᱱᱤᱭᱟᱹ ᱫᱚ ᱛᱷᱟᱨᱰ, ᱱᱤᱭᱟᱹ ᱫᱚ ᱯᱷᱳᱨᱛᱷ, ᱱᱤᱭᱟᱹ ᱫᱚ ᱯᱷᱤᱯᱛᱷ᱾ ᱛᱟᱦᱚᱞᱮ ᱠᱚᱨᱰ ᱯᱨᱮᱥ ᱥᱚᱢᱚᱭ ᱚᱠᱟ ᱚᱠᱟ ᱠᱚ ᱞᱮᱸᱜᱟ ᱛᱤ ᱨᱮᱱᱟᱜ ᱚᱠᱟ ᱠᱚ ᱠᱟᱹᱴᱩᱵ ᱞᱟᱜᱟᱜ ᱠᱟᱱᱟ? ᱤᱧᱟᱹᱜ ᱥᱩᱵᱤᱫᱷᱟ ᱚᱱᱩᱡᱟᱭᱤ ᱫᱚ ᱤᱧ ᱫᱚ ᱱᱤᱭᱟᱹᱧ ᱞᱟᱜᱟᱣᱟ᱾ ᱱᱤᱭᱟᱹ ᱫᱚ ᱯᱷᱤᱯᱛᱷ, ᱱᱤᱭᱟᱹ ᱫᱚ ᱛᱷᱟᱨᱰ ᱟᱨ ᱱᱤᱭᱟᱹ ᱫᱚ first. First finger, third finger ᱟᱨ ᱯᱷᱤᱯᱛᱷ ᱯᱷᱤᱝᱜᱟᱨᱤᱧ ᱞᱟᱜᱟᱣᱟ ᱱᱤᱭᱟᱹ ᱯᱷᱟᱥᱴ ᱤᱱᱵᱷᱟᱨᱥᱮᱱ ᱨᱮᱫᱚ᱾ ᱥᱮᱠᱮᱱᱰ ᱤᱱᱵᱷᱟᱨᱥᱮᱱ ᱨᱮᱫᱚ ᱯᱷᱤᱯᱛᱷ, ᱛᱷᱨᱤ ᱟᱨ ᱱᱤᱭᱟᱹᱴᱟᱜ ᱫᱚ ᱯᱷᱟᱥᱴ ᱯᱷᱤᱝᱜᱟᱨᱤᱧ ᱞᱟᱜᱟᱣᱟ᱾ ᱟᱨ ᱛᱷᱟᱨᱰ ᱤᱱᱵᱷᱟᱨᱥᱮᱱ ᱨᱮᱦᱚᱸ ᱚᱱᱟ ᱠᱚ ᱠᱟᱹᱴᱩᱵ ᱜᱮ ᱞᱟᱜᱟᱜ ᱠᱟᱱᱟ᱾ ᱮᱵᱟᱨᱮ ᱡᱚᱡᱚᱢ ᱛᱤ ᱛᱮ ᱡᱩᱫᱤ ᱵᱚᱱ ᱵᱟᱡᱟᱣᱟ, ᱚᱱᱟ ᱦᱚᱸ ᱚᱱᱠᱟ ᱜᱮ, ᱱᱤᱭᱟᱹ ᱫᱚ ᱯᱷᱟᱥᱴ ᱯᱷᱤᱝᱜᱟᱨ, ᱱᱤᱭᱟᱹ ᱫᱚ ᱛᱷᱟᱨᱰ ᱯᱷᱤᱝᱜᱟᱨ, ᱱᱤᱭᱟᱹ ᱫᱚ ᱯᱷᱤᱯᱛᱷ ᱯᱷᱤᱝᱜᱟᱨ, ᱱᱤᱭᱟᱹ ᱫᱚ ᱯᱷᱟᱥᱴ ᱯᱷᱤᱝᱜᱟᱨ, ᱱᱤᱭᱟᱹ ᱫᱚ ᱛᱷᱟᱨᱰ ᱯᱷᱤᱝᱜᱟᱨ, ᱱᱤᱭᱟᱹ ᱫᱚ fifth finger. First finger, third finger, fifth finger, ᱱᱚᱝᱠᱟ ᱠᱟᱛᱮ ᱜᱮ ᱵᱟᱡᱟᱜᱼᱟ᱾ ᱱᱚᱝᱠᱟ ᱠᱟᱛᱮ ᱯᱨᱮᱥ ᱜᱟᱱᱚᱜᱼᱟ᱾ ᱚᱱᱠᱟᱜᱮ F minor ᱠᱚᱨᱰ ᱫᱚ ᱚᱠᱟ ᱚᱠᱟ ᱠᱚ ᱱᱳᱴ ᱛᱮ ᱦᱩᱭᱩᱜ ᱠᱟᱱᱟ? F, G sharp ᱟᱨ C᱾ F, G sharp ᱟᱨ C, ᱱᱤᱭᱟᱹ ᱫᱚ ᱦᱩᱭᱩᱜ ᱠᱟᱱᱟ ᱯᱷᱟᱥᱴ ᱤᱱᱵᱷᱟᱨᱥᱮᱱ᱾ ᱮᱵᱟᱨᱮ ᱥᱮᱠᱮᱱᱰ ᱤᱱᱵᱷᱟᱨᱥᱮᱱ ᱚᱠᱟᱴᱟᱜ? G sharp, C ᱟᱨ F, second ᱤᱱᱵᱷᱟᱨᱥᱮᱱ᱾ ᱛᱷᱟᱨᱰ ᱤᱱᱵᱷᱟᱨᱥᱮᱱ ᱫᱚ C, F ᱟᱨ G sharp, ᱱᱤᱭᱟᱹ ᱦᱩᱭᱱᱟ ᱛᱷᱟᱨᱰ ᱤᱱᱵᱷᱟᱨᱥᱮᱱ᱾ ᱛᱟᱦᱞᱮ ᱯᱷᱤᱝᱜᱟᱨ ᱱᱟᱢᱵᱟᱨ ᱫᱚ ᱚᱱᱠᱟ ᱜᱮ ᱞᱮᱸᱜᱟ ᱛᱤ ᱦᱚᱸ ᱚᱱᱠᱟ ᱜᱮ, ᱡᱚᱡᱚᱢ ᱛᱤ ᱦᱚᱸ ᱚᱱᱠᱟ ᱜᱮ᱾ ᱱᱤᱭᱟᱹ ᱠᱟᱹᱴᱩᱵ ᱞᱟᱜᱟᱜ ᱠᱟᱱᱟ᱾ ᱛᱟᱦᱞᱮ F major, F minor ᱠᱚᱨᱰ ᱥᱚᱢᱵᱚᱱᱫᱷᱮ ᱞᱟᱹᱭ ᱦᱩᱭᱱᱟ, ᱵᱟᱲᱟᱭ ᱠᱮᱫᱟ ᱯᱮ ᱡᱚᱛᱚ ᱠᱚᱜᱮ ᱢᱚᱡᱽ ᱥᱟᱺᱦᱤᱡ᱾ ᱛᱟᱦᱞᱮ ᱛᱮᱦᱮᱧᱟᱜ ᱠᱤᱵᱳᱨᱰ ᱞᱮᱥᱚᱱ ᱟᱠᱷᱲᱟ ᱫᱚ ᱱᱚᱰᱮ ᱜᱮᱵᱚᱱ ᱢᱩᱪᱟᱹᱫ ᱮᱫᱟ᱾ ᱢᱟ ᱛᱟᱦᱞᱮ ᱤᱧ ᱯᱟᱦᱴᱟ ᱠᱷᱚᱡ ᱜᱮ ᱡᱚᱛᱚ ᱠᱚᱜᱮ ᱟᱨ ᱢᱤᱫ ᱫᱷᱟᱣ